ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱟᱭ ᱢᱟᱹᱥᱤ ᱠᱤ᱾ ᱱᱚᱣᱟ ᱵᱷᱤᱰᱤᱭᱳ ᱨᱮ ᱟᱯᱮ ᱡᱚᱛᱚ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧᱟᱜ ᱱᱚᱣᱟ ᱠᱟᱹᱴᱤᱡ ᱟᱨ ᱦᱩᱰᱤᱧ ᱢᱟᱪᱷᱟ ᱵᱷᱤᱰᱤᱭᱳ ᱦᱚᱛᱮ ᱛᱮ ᱤᱥᱥᱚᱨᱟᱜ ᱠᱟᱛᱷᱟ ᱠᱷᱚᱡ ᱞᱟᱹᱭ ᱨᱮᱭᱟᱜ ᱤᱧ ᱠᱩᱨᱩᱢᱩᱴᱩᱭᱟ ᱟᱨᱤᱧ ᱵᱩᱡᱷᱟᱹᱣ ᱦᱚᱪᱚ ᱵᱚᱱᱟ, ᱡᱮᱢᱚᱱ ᱤᱥᱥᱚᱨᱟᱜ ᱠᱟᱛᱷᱟ ᱫᱚ ᱟᱵᱚ ᱞᱟᱹᱜᱤᱫ ᱥᱮ ᱫᱤᱱᱟᱹᱢ ᱫᱤᱱ ᱟᱵᱚᱣᱟᱜ ᱡᱤᱭᱚᱱ ᱞᱟᱹᱜᱤᱫ ᱪᱮᱫ ᱯᱚᱱᱛᱷᱟ ᱠᱟᱱ ᱛᱟᱭᱟ, ᱚᱱᱟ ᱠᱚ ᱠᱟᱛᱷᱟ ᱦᱚᱛᱮ ᱛᱮ ᱛᱮᱦᱮᱧ ᱤᱥᱥᱚᱨ ᱪᱮᱫ ᱞᱟᱹᱞᱟᱹᱭ ᱥᱟᱱᱟᱭᱮᱫᱮ ᱠᱟᱱᱟ ᱥᱮ ᱪᱮᱫ ᱞᱮᱠᱟ ᱟᱭᱟᱜ ᱠᱟᱛᱷᱟ ᱠᱚ ᱦᱚᱛᱮ ᱛᱮ ᱟᱵᱚᱭ ᱵᱟᱧᱪᱟᱣᱮᱫ ᱵᱚᱱ ᱠᱟᱱᱟ, ᱚᱱᱟ ᱠᱚ ᱵᱟᱵᱚᱛ ᱨᱮ ᱛᱮᱦᱮᱧ ᱤᱧ ᱱᱚᱣᱟ ᱠᱟᱹᱴᱤᱡ ᱢᱟᱪᱷᱟ ᱵᱷᱤᱰᱤᱭᱳ ᱦᱚᱛᱮ ᱛᱮᱧ ᱵᱟᱰᱟᱭ ᱦᱚᱪᱚ ᱵᱚᱱᱟ᱾ ᱟᱫᱚ ᱟᱹᱰᱤ ᱟᱭᱢᱟ ᱫᱤᱱ ᱵᱟᱫ ᱱᱚᱣᱟ ᱵᱷᱤᱰᱤᱭᱳ ᱟᱞᱮ ᱞᱮ ᱟᱹᱜᱩᱭᱮᱫᱟ ᱟᱞᱮᱭᱟᱜ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱡ, ᱪᱮᱫᱟᱜ ᱛᱮ ᱛᱷᱚᱲᱟ ᱜᱟᱱ ᱦᱚᱲᱢᱚ ᱨᱮ ᱚᱥᱩᱠ ᱛᱟᱦᱮᱸ ᱠᱟᱱᱟ, ᱚᱱᱟ ᱤᱭᱟᱹᱛᱮ ᱵᱷᱤᱰᱤᱭᱳ ᱠᱚ ᱵᱟᱞᱮ ᱟᱹᱜᱩ ᱫᱟᱲᱮᱭᱟᱜ ᱠᱟᱱ ᱛᱟᱦᱮᱸᱱᱟ᱾ ᱟᱨ ᱟᱭᱢᱟ ᱩᱛᱟᱹᱨ ᱴᱮᱠᱱᱤᱠᱮᱞ ᱤᱥᱩ ᱠᱚ ᱛᱟᱦᱮᱸ ᱠᱟᱱᱟ, ᱚᱱᱟ ᱤᱭᱟᱹᱛᱮ ᱟᱭᱢᱟ ᱥᱚᱢᱚᱥᱥᱟ ᱠᱚ ᱛᱷᱚᱲᱟ ᱛᱟᱱ ᱟᱭᱢᱟ ᱥᱚᱢᱚᱥᱥᱟ ᱜᱟᱱ ᱛᱟᱦᱮᱸ ᱠᱟᱱᱟ, ᱚᱱᱟ ᱤᱭᱟᱹᱛᱮ ᱵᱷᱤᱰᱤᱭᱳ ᱠᱚ ᱵᱟᱞᱮ ᱟᱹᱜᱩ ᱫᱟᱲᱮᱭᱟᱜ ᱛᱟᱦᱮᱸᱫ, ᱚᱱᱟ ᱤᱭᱟᱹᱛᱮ ᱤᱠᱟᱹ ᱞᱮ ᱠᱷᱚᱡᱚᱜ ᱠᱟᱱᱟ᱾ ᱟᱫᱚ ᱛᱤᱱᱟᱹᱜ ᱱᱚᱣᱟ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮᱯᱮ ᱡᱚᱲᱟᱣ ᱠᱟᱱ, ᱟᱯᱮᱭᱟᱜ ᱜᱷᱟᱨᱚᱸᱡᱽ ᱨᱮᱭᱟᱜ ᱱᱮᱦᱚᱨ ᱠᱚ ᱞᱟᱹᱜᱤᱫ ᱥᱮ ᱜᱷᱟᱨᱚᱸᱡᱽ ᱨᱮᱭᱟᱜ ᱵᱤᱥᱮᱥ ᱠᱚᱭᱡᱚᱝ ᱞᱟᱹᱜᱤᱫ, ᱟᱫᱚ ᱡᱚᱛᱚᱣᱟᱜ ᱞᱟᱹᱜᱤᱫ ᱜᱮ ᱫᱤᱱᱟᱹᱢ ᱫᱤᱱ ᱠᱚᱭᱡᱚᱝ ᱫᱚ ᱦᱩᱭᱩᱜ ᱠᱟᱱ ᱜᱮᱭᱟ, ᱵᱟᱞᱮ ᱵᱟᱹᱜᱤ ᱠᱟᱜᱼᱟ᱾ ᱟᱨ ᱡᱟᱣ ᱜᱮᱞᱮ ᱫᱤᱥᱟᱹᱭᱮᱫ ᱯᱮ ᱠᱟᱱᱟ, ᱤᱥᱥᱚᱨ ᱴᱷᱮᱡ ᱞᱮ ᱡᱤᱢᱟᱹᱭᱮᱫ ᱯᱮ ᱠᱟᱱᱟ᱾ ᱟᱫᱚ ᱟᱞᱮ ᱦᱚᱸ ᱟᱥ ᱟᱨ ᱯᱟᱹᱛᱭᱟᱹᱣ ᱢᱮᱱᱟᱜ ᱛᱟᱞᱮᱭᱟ, ᱯᱩᱨᱟᱹ ᱯᱟᱹᱛᱭᱟᱹᱣ ᱟᱨ ᱟᱥ ᱟᱨ ᱵᱷᱚᱨᱥᱟ ᱞᱮ ᱫᱚᱦᱚᱭᱮᱫᱟ ᱤᱥᱥᱚᱨ ᱴᱷᱮᱡ, ᱟᱹᱰᱤ ᱢᱚᱡᱽ ᱟᱯᱮᱭ ᱫᱚᱦᱚ ᱟᱠᱟᱫ ᱯᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱫᱤᱱᱟᱹᱢ ᱫᱤᱱ ᱜᱮ ᱪᱮᱫ ᱪᱚ ᱪᱮᱫ ᱢᱟᱱᱣᱟ ᱡᱤᱭᱚᱱ ᱨᱮ ᱢᱩᱥᱠᱤᱞ ᱦᱮᱡ ᱯᱟᱲᱟᱜ ᱠᱟᱱ ᱛᱟᱵᱚᱱᱟ, ᱦᱚᱲᱢᱚ ᱦᱟᱹᱴᱤᱧ ᱥᱮᱫ ᱞᱮᱠᱟᱛᱮ, ᱜᱷᱟᱨᱚᱸᱡᱽ ᱨᱮ ᱟᱭᱢᱟ ᱥᱚᱢᱚᱥᱥᱟ ᱥᱮᱫ ᱞᱮᱠᱟᱛᱮ, ᱟᱭᱢᱟ ᱩᱛᱟᱹᱨ ᱨᱩᱠᱟᱣᱟᱴ ᱟᱵᱚᱣᱟᱜ ᱡᱤᱭᱚᱱ ᱨᱮ ᱦᱤᱡᱩᱜ ᱠᱟᱱᱟ᱾ ᱢᱮᱱᱠᱷᱟᱡ ᱤᱥᱥᱚᱨᱟᱜ ᱠᱟᱛᱷᱟᱭ ᱢᱮᱱᱫᱟ, "ᱟᱞᱚᱯᱮ ᱵᱚᱛᱚᱨᱚᱜᱼᱟ, ᱡᱟᱢᱟᱲ ᱠᱟᱱ ᱛᱟᱦᱮᱱ ᱯᱮ᱾" ᱤᱥᱥᱚᱨ ᱵᱟᱵᱟ ᱫᱚ ᱛᱤᱥ ᱜᱮ ᱵᱟᱹᱜᱤ ᱤᱥᱥᱚᱨ ᱫᱚᱭ ᱵᱟᱝ ᱠᱟᱱᱟ᱾ ᱢᱤᱫ ᱢᱮᱫ ᱨᱤᱯᱤᱫ ᱟᱢ ᱵᱟᱭ ᱵᱟᱹᱜᱤᱭᱟᱢᱟ, ᱢᱤᱫ ᱢᱮᱫ ᱨᱤᱯᱤᱫ ᱵᱟᱭ ᱮᱥᱠᱟᱨ ᱢᱮᱭᱟ᱾ ᱟᱫᱚ ᱛᱚᱵᱮ ᱴᱷᱤᱠ ᱜᱮᱭᱟ, ᱫᱮᱞᱟ ᱥᱚᱥᱛᱚᱨ ᱠᱷᱚᱡ ᱵᱚᱱ ᱜᱟᱯᱟᱞ ᱢᱟᱨᱟᱣᱟ ᱟᱨ ᱵᱚᱱ ᱪᱟᱨᱪᱟᱭᱟ, ᱟᱨ ᱤᱧᱤᱧ ᱞᱟᱹᱭ ᱨᱮᱭᱟᱜ ᱤᱧ ᱠᱩᱨᱩᱢᱩᱴᱩᱭᱟᱹᱧ, ᱵᱩᱡᱷᱟᱹᱣ ᱦᱚᱪᱚ ᱵᱚᱱᱟ ᱤᱥᱥᱚᱨᱟᱜ ᱠᱟᱛᱷᱟ ᱫᱚ ᱛᱤᱦᱤᱧ ᱟᱵᱚᱣᱟᱜ ᱡᱤᱭᱚᱱ ᱞᱟᱹᱜᱤᱫ ᱪᱮᱫ ᱠᱟᱱᱟ ᱟᱨ ᱥᱮ ᱪᱮᱫ ᱥᱤᱠᱷᱟᱹᱣᱱᱟ ᱛᱤᱦᱤᱧ ᱱᱚᱣᱟ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱟᱵᱚ ᱵᱚᱱ ᱧᱟᱢ ᱮᱫᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱟᱵᱚᱭ ᱟᱹᱭᱩᱨᱮᱫ ᱵᱚᱱ ᱠᱟᱱᱟ᱾ ᱟᱭᱢᱟ ᱨᱚᱠᱚᱢᱟᱜ ᱛᱟᱠᱞᱤᱯ ᱠᱷᱚᱡ, ᱟᱭᱢᱟ ᱨᱚᱠᱚᱢᱟᱜ ᱢᱩᱥᱠᱤᱞ ᱠᱷᱚᱡ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚᱭ ᱵᱟᱧᱪᱟᱣ ᱟᱠᱟᱫ ᱵᱚᱱᱟ, ᱟᱵᱚᱭ ᱥᱟᱦᱟᱲ ᱫᱚᱦᱚ ᱟᱠᱟᱫ ᱵᱚᱱᱟ, ᱥᱮ ᱟᱵᱚᱣᱟᱜ ᱢᱤᱢᱤᱫ ᱠᱟᱹᱢᱤ ᱨᱮ ᱤᱥᱥᱚᱨ ᱵᱟᱵᱟᱭ ᱜᱚᱲᱚ ᱠᱟᱱᱟ᱾ ᱟᱨ ᱛᱮᱦᱮᱧ ᱫᱷᱟᱹᱵᱤᱡ ᱱᱚᱜᱼᱚᱭ ᱢᱚᱡᱽ ᱜᱮ ᱪᱟᱞᱟᱜ ᱠᱟᱱᱟ᱾ ᱟᱢᱟᱜ ᱜᱷᱟᱨᱚᱸᱡᱽ ᱡᱤᱭᱚᱱ ᱨᱮᱦᱚᱸ ᱥᱮ ᱟᱵᱮᱱ ᱡᱩᱨᱤ ᱯᱟᱹᱨᱤ ᱛᱮ ᱜᱷᱟᱨᱚᱸᱡᱽ ᱵᱮᱱ ᱪᱟᱞᱟᱣ ᱮᱫᱟ, ᱟᱹᱰᱤ ᱢᱚᱡᱽ ᱜᱮ ᱪᱟᱞᱟᱜ ᱠᱟᱱᱟ ᱟᱨ ᱢᱚᱡᱽ ᱜᱮ ᱟᱯᱮ ᱯᱮ ᱛᱟᱦᱮᱱ ᱠᱟᱱᱟ᱾ ᱟᱢᱨᱮᱱ ᱜᱤᱫᱽᱨᱟᱹ ᱠᱚᱦᱚᱸ ᱟᱹᱰᱤ ᱢᱚᱡᱽ ᱜᱮ, ᱟᱢᱟᱜ ᱠᱟᱹᱢᱤ ᱠᱟᱹᱥᱱᱤ ᱢᱚᱡᱽ ᱜᱮ ᱪᱟᱞᱟᱜ ᱠᱟᱱᱟ᱾ ᱛᱚᱵᱮ ᱱᱚᱣᱟ ᱠᱚ ᱡᱚᱛᱚ ᱫᱟᱭᱟ ᱫᱟᱱ ᱫᱚ ᱟᱢ ᱚᱠᱟ ᱠᱷᱚᱱ ᱮᱢ ᱧᱟᱢ ᱠᱟᱜᱼᱟ? ᱤᱥᱥᱚᱨ ᱟᱢᱟᱜ ᱡᱤᱭᱚᱱ ᱨᱮᱭ ᱠᱟᱹᱢᱤ ᱟᱠᱟᱜᱼᱟ᱾ ᱚᱱᱟ ᱤᱭᱟᱹᱛᱮ ᱟᱞᱚᱢ ᱦᱩᱫᱤᱥ ᱜᱚᱫᱟ, ᱤᱥᱥᱚᱨ ᱤᱧᱟᱹᱜ ᱠᱚᱭ ᱡᱚᱝ ᱠᱚ ᱵᱟᱭ ᱟᱸᱡᱚᱢ ᱮᱫᱟ, ᱤᱥᱥᱚᱨ ᱤᱧᱮ ᱟᱲᱟᱜ ᱜᱤᱰᱤ ᱠᱟᱹᱧ ᱠᱟᱱᱟ, ᱥᱮ ᱤᱧ ᱫᱚ ᱪᱮᱫ ᱤᱧ ᱪᱤᱠᱟᱹᱭᱟ ᱱᱤᱛ ᱫᱚ? ᱱᱚᱝᱠᱟ ᱞᱮᱠᱟᱱ ᱟᱭᱢᱟ ᱩᱛᱟᱹᱨ ᱦᱩᱫᱤᱥ ᱠᱚ ᱦᱮᱡ ᱜᱚᱫᱚᱜ ᱜᱮᱭᱟ᱾ ᱢᱮᱱᱠᱷᱟᱱ ᱚᱱᱠᱟᱱᱟᱜ ᱵᱟᱝ ᱦᱩᱫᱤᱥ ᱦᱩᱭᱩᱜᱼᱟ᱾ ᱫᱮᱞᱟ ᱵᱟᱭᱵᱮᱞ ᱠᱷᱚᱱ ᱢᱤᱫᱴᱮᱱ ᱨᱤᱭᱮᱞ ᱜᱷᱚᱴᱚᱱᱟ ᱵᱚᱱ ᱧᱮᱞᱟ, ᱥᱟᱹᱨᱤ ᱥᱟᱹᱨᱤ ᱜᱷᱚᱴᱚᱱᱟ ᱚᱠᱟ ᱜᱷᱚᱴᱟᱣ ᱞᱮᱱ, ᱚᱱᱟ ᱵᱟᱵᱚᱛ ᱨᱮᱵᱚᱱ ᱟᱸᱡᱚᱢᱟ᱾ ᱟᱨ ᱩᱱᱤ ᱦᱚᱲᱟᱜ ᱵᱤᱥᱣᱟᱹᱥ ᱫᱚ ᱛᱮᱦᱮᱧ ᱪᱮᱫ ᱞᱮᱠᱟ ᱛᱟᱦᱮᱸ ᱠᱟᱱᱟ ᱤᱥᱥᱚᱨ ᱨᱮ, ᱟᱨ ᱛᱤᱱᱟᱹᱜ ᱵᱷᱚᱨᱮ ᱧᱟᱢ ᱠᱮᱫᱟ, ᱚᱱᱟ ᱵᱟᱵᱚᱛ ᱨᱮ ᱫᱮᱞᱟ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱵᱟᱵᱚᱛ ᱨᱮᱵᱚᱱ ᱜᱟᱯᱟᱞ ᱢᱟᱨᱟᱣᱟ, ᱵᱚᱱ ᱪᱟᱨᱪᱟᱭᱟ, ᱟᱨ ᱡᱮᱢᱚᱱ ᱚᱱᱟ ᱠᱷᱚᱱ ᱵᱚᱱ ᱵᱩᱡᱷᱟᱹᱣ ᱫᱟᱲᱮᱭᱟᱜ᱾ ᱟᱫᱚ ᱡᱩᱫᱤ ᱟᱢ ᱴᱷᱮᱱ ᱦᱚᱸ ᱵᱟᱭᱵᱮᱞ ᱢᱮᱱᱟᱜ ᱠᱷᱟᱡ, ᱢᱟ ᱟᱢ ᱦᱚᱸ ᱧᱮᱞ ᱢᱮ, ᱟᱨ ᱵᱟᱝᱠᱷᱟᱡ ᱚᱞ ᱫᱚᱦᱚ ᱠᱟᱢ, ᱟᱨ ᱵᱟᱠᱷᱟᱡ ᱢᱟ ᱢᱚᱡᱽ ᱛᱮ ᱟᱸᱡᱚᱢ ᱢᱮ, ᱡᱮᱢᱚᱱᱮᱢ ᱫᱤᱥᱟᱹ ᱫᱚᱦᱚ ᱫᱟᱲᱮᱭᱟᱜ᱾ ᱢᱟᱛᱷᱟᱭ ᱵᱷᱟᱹᱜᱤ ᱥᱚᱢᱵᱟᱫ 9 ᱦᱟᱹᱴᱤᱧ ᱟᱨ ᱯᱟᱲᱦᱟᱣ ᱛᱮᱫ ᱫᱚ 9 ᱠᱟᱹᱞᱤ᱾ ᱚᱸᱰᱮ ᱚᱞ ᱟᱠᱟᱱᱟ, ᱠᱷᱟᱴᱚ ᱜᱮᱭᱟ ᱱᱚᱣᱟ ᱠᱟᱹᱞᱤ ᱫᱚ, ᱢᱮᱱᱠᱷᱟᱱ ᱟᱹᱰᱤ ᱫᱟᱢᱟᱱᱟᱜ ᱠᱟᱛᱷᱟ ᱛᱮᱦᱮᱧ ᱱᱚᱰᱮ ᱩᱠᱩ ᱟᱠᱟᱱᱟ᱾ ᱟᱨ ᱚᱱᱟ ᱵᱟᱵᱚᱛ ᱨᱮ ᱛᱮᱦᱮᱧ ᱟᱵᱚ ᱵᱚᱱ ᱨᱚᱯᱚᱲᱟ, ᱜᱟᱯᱟᱞᱢᱟᱨᱟᱣ ᱵᱚᱱ, ᱦᱩᱫᱤᱥ ᱜᱟᱱᱰᱚᱱ ᱵᱚᱱ, ᱡᱮᱢᱚᱱ ᱚᱱᱟ ᱠᱷᱚᱡ ᱢᱤᱫᱴᱮᱱ ᱟᱵᱚᱣᱟᱜ ᱡᱤᱭᱚᱱ ᱨᱮ ᱩᱥᱠᱩᱨᱟᱜ ᱠᱟᱛᱷᱟ ᱵᱚᱱ ᱪᱮᱫ ᱫᱟᱲᱮᱭᱟᱜ᱾ ᱚᱸᱰᱮ ᱚᱞ ᱟᱠᱟᱱᱟ, ᱟᱨ ᱡᱤᱥᱩ ᱚᱸᱰᱮ ᱠᱷᱚᱱᱮ ᱥᱮᱱ ᱯᱟᱨᱚᱢᱚᱜ ᱠᱟᱱ ᱨᱮ, ᱢᱟᱛᱷᱟᱭ ᱠᱚ ᱢᱮᱛᱟᱭ ᱢᱤᱫ ᱦᱚᱲ ᱢᱟᱹᱥᱩᱞ ᱩᱴᱷᱟᱹᱣ ᱚᱲᱟᱜ ᱴᱷᱮᱱᱮ ᱫᱩᱲᱩᱵ ᱟᱠᱟᱱᱮ ᱧᱮᱞ ᱠᱮᱫᱮᱭᱟ, ᱟᱨᱮ ᱢᱮᱛᱟᱫᱮᱭᱟ, "ᱫᱮᱞᱟ ᱯᱟᱸᱡᱟᱧ ᱢᱮ᱾" ᱠᱷᱟᱱ ᱜᱮ ᱵᱮᱨᱮᱫ ᱠᱟᱛᱮᱭ ᱯᱟᱸᱡᱟ ᱠᱮᱫᱮᱭᱟ᱾ ᱯᱨᱚᱵᱷᱩ ᱡᱤᱥᱩ ᱢᱟᱹᱥᱤ ᱛᱤᱥ ᱵᱷᱟᱹᱜᱤ ᱥᱚᱢᱵᱟᱫ ᱠᱚᱭ ᱞᱟᱹᱭ ᱦᱟᱹᱴᱤᱧᱮᱫ ᱠᱟᱱ ᱛᱟᱦᱮᱸᱫ ᱟᱡ ᱨᱮᱱ ᱪᱮᱞᱟ ᱠᱚ ᱥᱚᱸᱜᱮ ᱥᱚᱸᱜᱮ ᱛᱮ, ᱢᱤᱫ ᱡᱟᱭᱜᱟ ᱠᱷᱚᱱ ᱮᱴᱟᱜ ᱡᱟᱭᱜᱟ ᱛᱮᱭ ᱪᱟᱞᱟᱜ ᱠᱟᱱ ᱛᱟᱦᱮᱸᱫ᱾ ᱟᱫᱚ ᱚᱱᱠᱟ ᱜᱮ ᱢᱤᱫ ᱫᱚᱢ ᱯᱨᱚᱵᱷᱩ ᱡᱤᱥᱩ ᱢᱟᱹᱥᱤ ᱯᱟᱨᱚᱢ ᱪᱟᱞᱟᱜ ᱠᱟᱱ ᱛᱟᱦᱮᱸᱫᱼᱟ᱾ ᱟᱫᱚ ᱢᱟᱹᱥᱩᱞ ᱩᱴᱷᱟᱹᱣ ᱚᱲᱟᱜ, ᱢᱮᱛᱟᱜ ᱢᱮ ᱴᱮᱠᱥ ᱠᱚ ᱮᱢᱟ, ᱚᱱᱠᱟᱱ ᱚᱲᱟᱜ ᱨᱮ ᱢᱤᱫᱴᱮᱱ ᱢᱟᱛᱷᱟᱭ ᱢᱮᱱᱛᱮ ᱢᱤᱫᱴᱮᱱ ᱦᱚᱲ ᱩᱱᱤ ᱫᱩᱲᱩᱵ ᱠᱟᱱ ᱛᱟᱦᱮᱸᱫᱼᱟ ᱟᱨᱮ ᱧᱮᱞ ᱠᱮᱫᱮᱭᱟ᱾ ᱟᱨ ᱯᱨᱚᱵᱷᱩ ᱡᱤᱥᱩ ᱢᱟᱹᱥᱤᱣᱟᱜ ᱱᱚᱡᱚᱨ ᱫᱚ ᱩᱱᱤ ᱨᱮ ᱪᱟᱞᱟᱣᱱᱟ᱾ ᱟᱨ ᱢᱟᱛᱷᱟᱭᱮ ᱢᱮᱛᱟᱣᱟᱫᱮᱭᱟ, "ᱫᱮᱞᱟ ᱯᱟᱸᱡᱟᱧ ᱢᱮ᱾" ᱟᱫᱚ ᱢᱟᱛᱷᱟᱭ ᱡᱷᱟᱴ ᱠᱟᱹᱨᱤ ᱛᱮᱭ ᱯᱟᱸᱡᱟ ᱠᱮᱫᱮᱭᱟ᱾ ᱱᱚᱣᱟ ᱠᱟᱹᱞᱤ ᱨᱮᱫᱚ ᱩᱱᱟᱹᱜ ᱦᱟᱹᱵᱤᱡ ᱜᱮ ᱚᱞ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱰᱮ ᱢᱟᱛᱷᱟᱭᱮ ᱢᱮᱛᱟᱭ ᱠᱟᱱᱟ, "ᱫᱮᱞᱟ ᱯᱟᱸᱡᱟᱧ ᱢᱮ᱾" ᱟᱨ ᱛᱩᱨᱟᱹᱱᱛ ᱜᱮᱭ ᱯᱟᱸᱡᱟᱭᱮᱫᱮ ᱠᱟᱱᱟ᱾ ᱛᱚᱵᱮ ᱱᱚᱰᱮ ᱢᱤᱫᱴᱮᱱ ᱦᱩᱫᱤᱥ ᱟᱨ ᱵᱚᱱ ᱜᱟᱱᱰᱚᱱᱟ, ᱛᱷᱚᱲᱟ ᱜᱟᱱ ᱵᱚᱱ ᱜᱟᱯᱟᱞᱢᱟᱨᱟᱣᱟ᱾ ᱩᱱᱤ ᱵᱮᱠᱜᱨᱟᱣᱩᱱᱰ ᱩᱱᱤ ᱢᱟᱛᱷᱟᱭᱟᱜ ᱵᱚᱱ ᱧᱮᱞᱟ᱾ ᱩᱱᱤ ᱢᱟᱛᱷᱟᱭ ᱫᱚ ᱚᱱᱟ ᱫᱤᱥᱚᱢ ᱨᱮᱱ ᱥᱚᱨᱠᱟᱨ ᱚᱠᱚᱭ ᱛᱟᱦᱮᱸ ᱠᱟᱱᱟ, ᱩᱱᱤ ᱨᱮᱱ ᱴᱮᱠᱥ ᱩᱴᱷᱟᱹᱣ ᱢᱤᱫᱴᱮᱱ ᱚᱯᱷᱤᱥᱟᱨ ᱮ ᱛᱟᱦᱮᱸ ᱠᱟᱱᱟ᱾ ᱢᱮᱛᱟᱜ ᱢᱮ, ᱦᱚᱲ ᱠᱚ ᱴᱷᱮᱡ ᱡᱩᱢᱤ ᱡᱟᱭᱜᱟ ᱨᱮᱭᱟᱜ ᱴᱮᱠᱥ, ᱫᱚᱠᱟᱱ ᱨᱮᱭᱟᱜ ᱴᱮᱠᱥ, ᱟᱨ ᱛᱤᱱᱟᱹᱜ ᱡᱤᱱᱤᱥ ᱚᱱᱠᱟᱱᱟᱜ ᱥᱚᱨᱠᱟᱨᱟᱜ ᱟᱱᱰᱟᱨ ᱨᱮ ᱪᱟᱞᱟᱜ ᱠᱟᱱ ᱛᱟᱦᱮᱸᱱᱟ ᱥᱮ ᱚᱱᱟ ᱫᱤᱥᱚᱢ ᱨᱮᱱ ᱪᱟᱞᱟᱣ ᱵᱮᱱᱟᱣᱤᱡ ᱥᱚᱨᱠᱟᱨᱟᱜ ᱟᱱᱰᱟᱨ ᱨᱮ ᱪᱟᱞᱟᱜ ᱠᱟᱱ ᱛᱟᱦᱮᱸ, ᱚᱱᱟ ᱠᱚ ᱨᱮᱭᱟᱜ ᱴᱮᱠᱥ ᱩᱱᱤ ᱫᱚ ᱩᱴᱷᱟᱹᱣᱤᱡ ᱢᱤᱫᱴᱮᱱ ᱢᱟᱨᱟᱝ ᱥᱟᱦᱮᱵ ᱮ ᱛᱟᱦᱮᱸ ᱠᱟᱱᱟ᱾ ᱟᱫᱚ ᱚᱱᱟ ᱚᱲᱟᱜ ᱨᱮᱭ ᱫᱩᱲᱩᱵ ᱠᱟᱱ ᱛᱟᱦᱮᱸᱱᱟ ᱟᱨ ᱯᱨᱚᱵᱷᱩ ᱡᱤᱥᱩ ᱢᱟᱹᱥᱤ ᱦᱚᱸ ᱚᱱᱠᱟᱛᱮ ᱯᱟᱨᱚᱢᱚᱜ ᱠᱟᱱ ᱛᱟᱦᱮᱸᱱᱟ᱾ ᱛᱚᱵᱮ ᱩᱱᱤ ᱢᱟᱛᱷᱟᱭᱟᱜ ᱡᱤᱭᱚᱱ ᱵᱟᱵᱚᱫ ᱨᱮᱵᱚᱱ ᱜᱟᱯᱟᱞᱢᱟᱨᱟᱣ ᱞᱮᱠᱷᱟᱡ, ᱴᱮᱠᱥ ᱮ ᱩᱴᱷᱟᱹᱣᱮᱫ ᱠᱟᱱ ᱛᱟᱦᱮᱸᱫ ᱛᱮ ᱩᱱᱤ ᱫᱚ ᱡᱟᱦᱟᱱ ᱨᱮᱸᱜᱮᱡ ᱦᱚᱲ ᱫᱚ ᱵᱟᱭ ᱛᱟᱦᱮᱸ ᱠᱟᱱᱟ᱾ ᱨᱮᱸᱜᱮᱡ ᱦᱚᱲ ᱫᱚ ᱩᱱᱤ ᱫᱚ ᱵᱟᱭ ᱛᱟᱦᱮᱸ ᱠᱟᱱᱟ᱾ ᱩᱱᱤ ᱴᱷᱮᱡ ᱤᱱᱠᱟᱢ ᱛᱟᱦᱮᱸ ᱠᱟᱱᱟ, ᱟᱭᱢᱟ ᱯᱚᱭᱥᱟ ᱩᱱᱤ ᱴᱷᱮᱡ ᱛᱟᱦᱮᱱ ᱠᱟᱱ ᱛᱟᱦᱮᱸᱱᱟ, ᱟᱭᱢᱟ ᱩᱛᱟᱹᱨ ᱯᱚᱭᱥᱟ ᱴᱟᱠᱟ ᱛᱟᱦᱮᱸ ᱠᱟᱱᱟ᱾ ᱟᱨ ᱩᱱᱤᱭᱟᱜ ᱚᱠᱟ ᱢᱟᱹᱦᱱᱟᱹ ᱨᱮᱭᱟᱜ ᱵᱮᱛᱚᱱ, ᱚᱱᱟ ᱢᱟ ᱡᱩᱫᱟᱹ ᱜᱮ᱾ ᱢᱮᱛᱟᱜ ᱢᱮ, ᱱᱚᱝᱠᱟ ᱞᱮᱠᱟᱛᱮᱢ ᱧᱮᱞ ᱞᱮᱠᱷᱟᱡ, ᱩᱱᱤ ᱢᱟᱛᱷᱟᱭ ᱴᱷᱮᱡ ᱫᱚ ᱯᱚᱭᱥᱟ ᱴᱟᱠᱟ ᱨᱮᱭᱟᱜ ᱡᱟᱦᱟᱱ ᱠᱟᱹᱢᱤ ᱜᱷᱟᱹᱴᱤ ᱵᱟᱝ ᱛᱟᱦᱮᱸ ᱠᱟᱱᱟ᱾ ᱢᱟᱹᱦᱱᱟᱹ ᱯᱤᱪᱷᱮ ᱩᱱᱤᱭᱟᱜ ᱤᱱᱠᱟᱢ ᱛᱟᱦᱮᱸ ᱠᱟᱱᱟ, ᱟᱨᱦᱚᱸ ᱟᱣᱩᱴ ᱤᱱᱠᱟᱢ ᱠᱚ ᱛᱟᱦᱮᱸ ᱠᱟᱱᱟ᱾ ᱢᱮᱛᱟᱜ ᱢᱮ, ᱯᱚᱭᱥᱟ ᱟᱨ ᱯᱚᱭᱥᱟ ᱛᱮ ᱯᱮᱨᱮᱡ ᱟᱠᱟᱱ ᱛᱟᱦᱮᱸ ᱠᱟᱱᱟ᱾ ᱟᱨ ᱚᱠᱟ ᱡᱟᱭᱜᱟ ᱨᱮ ᱯᱚᱭᱥᱟ ᱴᱟᱠᱟ ᱛᱟᱦᱮᱱ ᱠᱟᱱ, ᱚᱸᱰᱮ ᱡᱟᱦᱟᱱ ᱵᱷᱟᱵᱽᱱᱟ ᱪᱤᱱᱛᱟᱹ ᱵᱟᱝ ᱛᱟᱦᱮᱱ ᱠᱟᱱᱟ᱾ ᱩᱱᱤ, ᱢᱮᱛᱟᱜ ᱢᱮ, ᱟᱭᱟᱜ ᱢᱚᱱᱮ ᱞᱮᱠᱟ ᱠᱤᱪᱨᱤᱡ ᱦᱚᱸᱭ ᱠᱤᱨᱤᱧ ᱫᱟᱲᱮᱭᱟᱜ ᱠᱟᱱ ᱛᱟᱦᱮᱸᱱᱟ, ᱟᱡᱨᱮᱱ ᱜᱤᱫᱽᱨᱟᱹ ᱠᱚ ᱞᱟᱹᱜᱤᱫ ᱠᱤᱪᱨᱤᱡ ᱦᱚᱸᱭ ᱠᱤᱨᱤᱧ ᱫᱟᱲᱮᱭᱟᱜ ᱠᱟᱱ ᱛᱟᱦᱮᱸᱱᱟ, ᱟᱨ ᱟᱹᱰᱤ ᱢᱚᱡᱽ ᱚᱲᱟᱜ ᱫᱩᱣᱟᱹᱨ ᱮ ᱡᱩᱛ ᱦᱚᱪᱚ ᱞᱮᱫᱟ ᱩᱱᱤ᱾ ᱢᱮᱛᱟᱜ ᱢᱮ, ᱥᱩᱠᱷᱤ ᱥᱚᱢᱯᱚᱱᱱᱚ ᱡᱤᱭᱚᱱ ᱛᱟᱦᱮᱸ ᱠᱟᱱ ᱛᱟᱭᱟ, ᱡᱟᱦᱟᱱᱟᱜ ᱴᱮᱱᱥᱚᱱ ᱵᱟᱝ ᱛᱟᱦᱮᱸ ᱠᱟᱱᱟ᱾ ᱟᱨ ᱛᱮᱦᱮᱧ ᱚᱱᱟ ᱡᱟᱭᱜᱟ ᱨᱮ, ᱚᱱᱟ ᱴᱷᱟᱹᱭ ᱨᱮ ᱯᱨᱚᱵᱷᱩ ᱡᱤᱥᱩ ᱢᱟᱹᱥᱤ ᱯᱟᱨᱚᱢ ᱪᱟᱞᱟᱜ ᱠᱟᱱᱟ ᱟᱨᱮ ᱢᱮᱛᱟᱣᱟᱭ ᱠᱟᱱᱟ, "ᱫᱮᱞᱟ ᱯᱟᱸᱡᱟᱧ ᱢᱮ᱾" ᱱᱚᱰᱮ ᱵᱚᱱ ᱧᱮᱞ ᱠᱮᱭᱟ, ᱢᱟᱛᱷᱟᱭ ᱢᱤᱫ ᱜᱷᱟᱹᱲᱤ ᱛᱮ ᱟᱭᱟᱜ ᱡᱤᱭᱚᱱ ᱨᱮᱭᱟᱜ ᱢᱤᱫᱴᱮᱱ ᱟᱹᱰᱤ ᱢᱟᱨᱟᱝ ᱟᱜ ᱮ ᱜᱚᱴᱟ ᱜᱚᱫ ᱫᱟ, ᱟᱨ ᱡᱚᱛᱚᱣᱟᱜ ᱚᱱᱟ ᱥᱩᱠ ᱥᱚᱢᱯᱚᱱᱱᱚ ᱵᱟᱹᱜᱤ ᱠᱟᱛᱮ, ᱚᱱᱟ ᱥᱩᱠ ᱟᱨ ᱨᱟᱹᱥᱠᱟᱹ ᱡᱚᱛᱚ ᱵᱟᱹᱜᱤ ᱠᱟᱛᱮ ᱯᱨᱚᱵᱷᱩ ᱡᱤᱥᱩ ᱢᱟᱹᱥᱤ ᱯᱟᱸᱡᱟᱭᱮᱫᱮ ᱠᱟᱱᱟ᱾ ᱡᱚᱛᱚᱭ ᱵᱟᱹᱜᱤᱭᱟᱫᱟ, ᱚᱱᱟ ᱠᱚ ᱡᱚᱛᱚ ᱤᱱᱠᱟᱢ ᱮ ᱵᱟᱹᱜᱤᱭᱟᱫᱟ᱾ ᱟᱡ ᱚᱠᱟ ᱢᱟᱹᱦᱱᱟᱹ ᱢᱟᱹᱦᱱᱟᱹ ᱠᱤᱪᱨᱤᱡ ᱮ ᱦᱟᱛᱟᱣ ᱫᱟᱲᱮᱭᱟᱜ ᱠᱟᱱ ᱛᱟᱦᱮᱸᱱᱟ, ᱚᱱᱟ ᱥᱩᱠ ᱟᱨ ᱚᱱᱟ ᱨᱟᱹᱥᱠᱟᱹ ᱠᱚ ᱡᱚᱛᱚᱭ ᱫᱮᱭᱟ ᱪᱟᱵᱟ ᱠᱮᱫᱟ᱾ ᱢᱚᱡᱽ ᱠᱚ ᱚᱲᱟᱜ, ᱚᱱᱟ ᱠᱚ ᱚᱠᱟᱭ ᱵᱮᱱᱟᱣ ᱞᱮᱫ ᱟᱭᱟᱜ ᱤᱱᱠᱟᱢ ᱨᱮᱭᱟᱜ ᱯᱚᱭᱥᱟ ᱛᱮ, ᱚᱱᱟ ᱠᱚ ᱡᱚᱛᱚ ᱦᱤᱲᱤᱧ ᱠᱟᱛᱮ ᱯᱨᱚᱵᱷᱩ ᱡᱤᱥᱩ ᱢᱟᱹᱥᱤ ᱥᱟᱴ ᱠᱟᱹᱨᱤ ᱛᱮ ᱯᱟᱸᱡᱟ ᱠᱮᱫᱮᱭᱟ ᱟᱨ ᱩᱱᱤ ᱛᱟᱭᱱᱚᱢ ᱛᱮᱭ ᱪᱟᱞᱟᱣ ᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱩᱱᱤ ᱫᱚ, ᱩᱱᱤ ᱢᱟᱛᱷᱟᱭ ᱫᱚ ᱛᱷᱚᱲᱟ ᱦᱚᱸ ᱵᱟᱭ ᱵᱷᱟᱵᱽᱱᱟ ᱞᱮᱱᱟ, ᱵᱚᱞᱮ, ᱱᱩᱭ ᱯᱨᱚᱵᱷᱩ ᱡᱤᱥᱩ ᱢᱟᱹᱥᱤ ᱛᱟᱭᱱᱚᱢ ᱛᱮᱧ ᱪᱟᱞᱟᱜ ᱠᱷᱟᱡ ᱱᱤᱱᱟᱹᱜ ᱢᱟᱨᱟᱝ ᱱᱚᱠᱨᱤ ᱵᱟᱹᱜᱤᱭᱟᱜ ᱦᱩᱭᱩᱜ ᱠᱟᱱ ᱛᱤᱧᱟᱹ, ᱪᱤᱠᱟᱛᱮ ᱟᱫᱚ ᱤᱧᱟᱹᱜ ᱫᱚ ᱪᱟᱞᱟᱜ ᱛᱤᱧᱟᱹ, ᱚᱠᱟ ᱠᱷᱚᱡ ᱟᱢᱫᱟᱱᱤ ᱦᱤᱡᱩᱜᱼᱟ, ᱚᱠᱟ ᱠᱷᱚᱡ ᱢᱚᱡᱽ ᱚᱲᱟᱜ ᱤᱧ ᱵᱮᱱᱟᱣ ᱦᱚᱪᱚ ᱫᱟᱲᱮᱭᱟᱜᱼᱟ, ᱚᱠᱟ ᱠᱷᱚᱡ ᱵᱷᱟᱹᱜᱤ ᱵᱷᱟᱹᱜᱤᱭᱟᱜ ᱡᱚᱢ ᱞᱮ ᱠᱤᱨᱤᱧᱟ, ᱚᱠᱟ ᱨᱮ ᱠᱷᱚᱡ ᱤᱧ ᱫᱚ, ᱚᱠᱟ ᱨᱮᱱᱟᱜ ᱟᱢᱫᱟᱱᱤ ᱛᱮ ᱤᱧ ᱫᱚ ᱤᱧ ᱨᱮᱱ ᱜᱤᱫᱽᱨᱟᱹ ᱠᱚᱧ ᱠᱤᱨᱤᱧ ᱠᱚᱣᱟ, ᱥᱮ ᱤᱧ ᱨᱮᱱ ᱜᱚ-ᱵᱟᱵᱟ ᱚᱠᱚᱭ ᱧᱮᱞ ᱠᱚᱣᱟ, ᱱᱚᱝᱠᱟᱱᱟᱜ ᱠᱟᱛᱷᱟ ᱠᱚ ᱡᱟᱦᱟᱱᱟᱜ ᱟᱭᱟᱜ ᱡᱤᱭᱚᱱ ᱨᱮ ᱦᱩᱫᱤᱥ ᱵᱟᱝ ᱦᱮᱡ ᱞᱮᱱᱟ᱾ ᱩᱱᱤᱭᱟᱜ ᱡᱤᱭᱚᱱ ᱨᱮ ᱦᱩᱫᱤᱥ ᱦᱮᱡ ᱮᱱᱟ, ᱡᱟᱭᱡᱩᱜᱽ ᱡᱤᱭᱚᱱ ᱫᱚ ᱟᱹᱰᱤ ᱡᱟᱹᱨᱩᱲᱟᱜ ᱠᱟᱱᱟ, ᱵᱟᱧᱪᱟᱣ ᱫᱚ ᱟᱹᱰᱤ ᱡᱟᱹᱨᱩᱲᱟᱜ ᱠᱟᱱᱟ᱾ ᱤᱧᱟᱹᱜ ᱡᱤᱭᱚᱱ ᱨᱮ ᱚᱠᱟ ᱮᱲᱮ ᱨᱚᱲ ᱠᱟᱛᱮ, ᱦᱚᱲ ᱠᱚ ᱮᱲᱮ ᱴᱷᱚᱠ ᱠᱟᱛᱮ, ᱵᱟᱹᱲᱤᱡ ᱴᱷᱟᱹᱭ ᱛᱮ, ᱵᱟᱹᱲᱤᱡ ᱡᱟᱭᱜᱟ ᱛᱮ ᱥᱮᱱ ᱠᱟᱛᱮ ᱚᱠᱟ ᱵᱟᱹᱲᱤᱡ ᱵᱟᱹᱲᱤᱡ ᱦᱩᱫᱤᱥ ᱟᱨ ᱵᱟᱹᱲᱤᱡ ᱥᱚᱝᱜᱚᱛᱤ ᱠᱚ ᱥᱟᱶᱛᱮ ᱚᱠᱟᱧ ᱠᱟᱹᱭ ᱞᱮᱫ, ᱵᱟᱹᱲᱤᱡ ᱟᱜ ᱤᱧ ᱠᱟᱹᱢᱤ ᱞᱮᱫ, ᱚᱱᱠᱟ ᱞᱮᱠᱟᱛᱮ ᱤᱧᱟᱹᱜ ᱡᱤᱭᱚᱱ ᱨᱮ ᱟᱭᱢᱟ ᱩᱛᱟᱹᱨ ᱠᱟᱹᱭ ᱦᱩᱭ ᱠᱟᱱ, ᱚᱱᱟ ᱠᱚ ᱵᱟᱹᱜᱤ ᱠᱟᱛᱮ ᱛᱮᱦᱮᱧ ᱱᱩᱭ ᱯᱨᱚᱵᱷᱩ ᱡᱤᱥᱩ ᱢᱟᱹᱥᱤ ᱴᱷᱮᱡ ᱥᱩᱞᱩᱠ ᱟᱨ ᱨᱟᱹᱥᱠᱟᱹᱧ ᱧᱟᱢᱟ᱾ ᱚᱱᱟ ᱟᱥᱚᱞ ᱢᱟᱱᱚᱛᱟᱱᱮ ᱮᱢᱟᱣᱟᱫᱟ, ᱟᱥᱚᱞ ᱢᱟᱱᱱᱚᱛᱟ ᱚᱱᱟᱭ ᱮᱢᱟᱣᱟᱫᱟ᱾ ᱟᱨ ᱯᱨᱚᱵᱷᱩ ᱡᱤᱥᱩ ᱢᱟᱹᱥᱤᱭ ᱯᱟᱸᱡᱟ ᱠᱮᱫᱮᱭᱟ᱾ ᱟᱨ ᱥᱟᱹᱨᱤᱜᱮ ᱢᱟᱛᱷᱟᱭᱟᱜ ᱡᱤᱭᱚᱱ ᱨᱮ ᱡᱩᱫᱤ ᱩᱱᱤᱭᱟᱜ ᱡᱤᱵᱽᱱᱤ ᱟᱨᱵᱚᱱ ᱧᱮᱞ ᱞᱮᱠᱷᱟᱡ, ᱵᱚᱱ ᱯᱟᱲᱦᱟᱣ ᱞᱮᱠᱷᱟᱡ, ᱢᱟᱛᱷᱟᱭ ᱫᱚ ᱵᱷᱚᱨ ᱦᱚᱪᱚᱭᱮᱱᱟ᱾ ᱯᱨᱚᱵᱷᱩ ᱡᱤᱥᱩ ᱢᱟᱹᱥᱤ ᱟᱭᱢᱟ ᱨᱚᱠᱚᱢᱟᱜ ᱵᱷᱚᱨ ᱠᱚ ᱮᱢᱟᱣᱟᱫᱮᱭᱟ᱾ ᱟᱨ ᱩᱱᱤᱭᱟᱜ ᱡᱤᱭᱚᱱ ᱫᱚ ᱫᱩᱠ ᱫᱟᱭᱤᱛ ᱫᱚ ᱵᱟᱝ ᱛᱟᱦᱮᱸᱭᱮᱱᱟ, ᱢᱩᱥᱠᱤᱞ ᱟᱨ ᱛᱟᱠᱞᱤᱯ ᱟᱜ ᱫᱚ ᱵᱟᱝ ᱛᱟᱦᱮᱸᱭᱮᱱᱟ᱾ ᱡᱚᱵᱟᱜ ᱡᱤᱭᱚᱱ ᱵᱟᱵᱚᱫ ᱨᱮᱵᱚᱱ ᱵᱟᱰᱟᱭ ᱜᱮᱭᱟ, ᱡᱚᱵᱟᱜ ᱡᱤᱭᱚᱱ ᱨᱮ ᱥᱟᱭᱛᱟᱱ ᱟᱭᱢᱟ ᱨᱚᱠᱚᱢᱟᱜ ᱵᱤᱰᱟᱹᱣ ᱮ ᱟᱹᱜᱩ ᱠᱮᱫᱟ, ᱟᱭᱢᱟ ᱨᱚᱠᱚᱢᱟᱜ ᱨᱩᱣᱟᱹ ᱦᱟᱹᱥᱩᱭ ᱟᱹᱜᱩ ᱠᱮᱫᱟ, ᱡᱩᱨᱤ ᱯᱟᱹᱨᱤ ᱛᱟᱞᱟᱨᱮ ᱮᱯᱮᱨ ᱦᱮᱸᱰᱮᱡ ᱦᱩᱭᱱᱟ, ᱜᱤᱫᱽᱨᱟᱹ ᱠᱚᱠᱚ ᱜᱚᱡ ᱵᱟᱹᱜᱤᱭᱮᱫᱮᱭᱟ, ᱚᱲᱟᱜ ᱫᱩᱣᱟᱹᱨ ᱠᱚ ᱡᱚᱛᱚ ᱫᱷᱟᱝ ᱫᱷᱟᱹᱥᱤᱨ ᱵᱟᱹᱲᱤᱡ ᱮᱱᱟ, ᱟᱨ ᱟᱡ ᱦᱚᱸ ᱜᱷᱟᱣ ᱧᱟᱢ ᱠᱮᱫᱮᱭᱟ ᱟᱨ ᱠᱤᱞᱦᱟᱫ ᱛᱮ ᱦᱩᱨᱤᱫᱚᱜ ᱠᱟᱱ ᱛᱟᱦᱮᱸᱧᱟ᱾ ᱟᱨ ᱱᱤᱱᱟᱹᱜ ᱢᱩᱥᱠᱤᱞ ᱚᱵᱚᱥᱛᱷᱟ ᱦᱮᱡ ᱮᱱᱟ, ᱮᱱ ᱨᱮᱦᱚᱸ ᱤᱥᱥᱚᱨ ᱩᱱᱤ ᱵᱟᱭ ᱵᱟᱹᱜᱤᱭᱮᱫᱮᱭᱟ᱾ ᱢᱟᱛᱷᱟᱭ, ᱩᱱᱤ ᱡᱚᱵ ᱮ ᱢᱮᱱᱫᱟ, "ᱤᱧ ᱫᱚ ᱤᱥᱥᱚᱨ ᱵᱟᱹᱧ ᱵᱟᱹᱜᱤᱭᱮᱭᱟ, ᱱᱚᱝᱠᱟ ᱜᱮ ᱡᱩᱫᱤ ᱜᱩᱡᱩᱜ ᱦᱩᱭᱩᱜ ᱠᱷᱟᱡ ᱤᱧ ᱜᱩᱡᱩᱜᱼᱟ, ᱢᱮᱱᱠᱷᱟᱱ ᱤᱥᱥᱚᱨ ᱫᱚ ᱤᱧ ᱫᱚ ᱵᱟᱹᱧ ᱵᱟᱹᱜᱤᱭᱮᱭᱟ᱾" ᱟᱨ ᱥᱟᱹᱨᱤᱜᱮ ᱵᱟᱭ ᱵᱟᱹᱜᱤᱭᱟᱫᱮᱭᱟ᱾ ᱟᱨ ᱤᱥᱥᱚᱨ ᱫᱚ ᱩᱱᱤ ᱩᱯᱚᱨ ᱛᱮᱭ ᱫᱟᱭᱟᱭᱮᱱᱟ ᱟᱨ ᱡᱚᱛᱚᱣᱟᱜ ᱮ ᱮᱢ ᱨᱩᱣᱟᱹᱲ ᱟᱫᱮᱭᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱛᱷᱟᱭᱟᱜ ᱡᱤᱭᱚᱱ ᱨᱮᱦᱚᱸ ᱱᱚᱝᱠᱟ ᱜᱮ ᱦᱩᱭᱱᱟ᱾ ᱵᱷᱚᱨ ᱟᱨ ᱨᱟᱹᱥᱠᱟᱹ, ᱥᱩᱞᱩᱠ ᱟᱨ ᱨᱟᱹᱥᱠᱟᱹ ᱟᱨ ᱡᱚᱛᱚᱣᱟᱜ ᱛᱮ ᱯᱚᱨᱤᱯᱩᱨᱱ ᱠᱮᱫᱮᱭᱟ ᱟᱨ ᱩᱱᱤ ᱫᱚ ᱵᱟᱭ ᱠᱚᱥᱴᱚ ᱴᱚᱴᱨᱟ ᱞᱮᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱛᱮᱦᱮᱧ ᱟᱢᱟᱜ ᱡᱤᱭᱚᱱ ᱨᱮ, ᱯᱨᱚᱛᱮᱠ ᱦᱚᱲᱟᱜ ᱡᱤᱭᱚᱱ ᱨᱮ ᱚᱠᱚᱭ ᱫᱚ ᱯᱨᱚᱵᱷᱩ ᱡᱤᱥᱩ ᱢᱟᱹᱥᱤ ᱛᱮᱦᱮᱧ ᱠᱚ ᱯᱟᱸᱡᱟᱭᱮᱫᱮ ᱠᱟᱱ, ᱚᱱᱠᱟᱱᱟᱜ ᱯᱚᱨᱤᱥᱛᱷᱤᱛᱤ ᱦᱤᱡᱩᱜ ᱠᱟᱱᱟ᱾ ᱟᱢ ᱪᱮᱫ ᱮᱢ ᱪᱤᱠᱟᱭᱟ? ᱟᱢᱟᱜ ᱡᱤᱭᱚᱱ ᱨᱮ ᱢᱤᱫᱴᱮᱱ ᱚᱱᱠᱟᱱᱟᱜ ᱫᱮ ᱫᱤᱞᱟ ᱦᱤᱡᱩᱜ ᱠᱟᱱᱟ, ᱤᱥᱥᱚᱨ ᱥᱮᱫ ᱠᱷᱚᱡ ᱫᱮ ᱫᱤᱞᱟᱢ ᱧᱟᱢ ᱮᱫᱟ, ᱛᱮᱦᱮᱧ ᱟᱢ ᱚᱱᱟᱨᱮᱢ ᱪᱟᱞᱟᱣ ᱫᱟᱲᱮᱭᱟᱜ ᱠᱟᱱᱟ ᱥᱮ ᱵᱟᱢ ᱪᱟᱞᱟᱣ ᱫᱟᱲᱮᱭᱟᱜ ᱠᱟᱱᱟ, ᱥᱮ ᱪᱟᱞᱟᱜ ᱞᱟᱦᱟᱨᱮ ᱟᱭᱢᱟ ᱩᱛᱟᱹᱨᱮᱢ ᱦᱩᱫᱤᱥ ᱮᱫᱟ, ᱥᱮ ᱚᱱᱟ ᱜᱚᱴᱟ ᱡᱚᱝ ᱞᱟᱦᱟᱨᱮ ᱟᱭᱢᱟ ᱩᱛᱟᱹᱨᱮᱢ ᱦᱩᱫᱤᱥ ᱮᱫᱟ, ᱚᱠᱚ ᱵᱟᱲᱟᱭ ᱪᱮᱫ ᱤᱧ ᱪᱤᱠᱟᱭᱟ, ᱟᱡ ᱢᱟᱢᱟ ᱛᱟᱠᱚ ᱪᱮᱫ ᱠᱚ ᱢᱮᱱᱟ, ᱤᱧᱟᱹᱜ ᱱᱟᱹᱭᱦᱟᱹᱨ ᱥᱮᱫ ᱨᱮᱱ ᱪᱮᱫ ᱠᱚ ᱢᱮᱱᱟ, ᱟᱛᱳ ᱨᱮᱱ ᱪᱮᱫ ᱠᱚ ᱢᱮᱱᱟ? ᱪᱤᱠᱟᱹᱛᱮ ᱤᱧ ᱫᱚ ᱱᱚᱣᱟ ᱚᱲᱟᱜ ᱫᱩᱣᱟᱹᱨᱤᱧ ᱵᱟᱹᱜᱤ ᱫᱟᱲᱮᱭᱟᱜᱼᱟ? ᱪᱤᱠᱟᱹᱛᱮ ᱱᱩᱱ ᱢᱟᱨᱟᱝᱟᱜ ᱦᱚᱨ ᱥᱮᱫ ᱫᱚᱧ ᱪᱟᱞᱟᱣ ᱫᱟᱲᱮᱭᱟᱜᱼᱟ? ᱪᱤᱠᱟᱹᱛᱮ ᱤᱧ ᱫᱚ ᱱᱚᱝᱠᱟᱱᱟᱜ ᱤᱧ ᱠᱟᱹᱢᱤ ᱫᱟᱲᱮᱭᱟᱜᱼᱟ? ᱚᱱᱠᱟ ᱞᱮᱠᱟ ᱯᱟᱥᱮᱡ ᱟᱢᱟᱜ ᱡᱤᱭᱚᱱ ᱨᱮ ᱟᱭᱢᱟ ᱩᱛᱟᱹᱨ ᱦᱩᱫᱤᱥ ᱠᱚ ᱦᱤᱡᱩᱜ ᱠᱟᱱ ᱟᱨ ᱟᱢ ᱵᱟᱢ ᱥᱮᱱ ᱫᱟᱲᱮᱭᱟᱜ ᱠᱟᱱᱟ ᱵᱟᱧᱪᱟᱣ ᱥᱮᱫ᱾ ᱟᱹᱰᱤ ᱫᱩᱵᱤᱫᱷᱟ ᱨᱮ ᱢᱮᱱᱟᱢᱟ, ᱪᱮᱫ ᱤᱧ ᱪᱤᱠᱟᱹᱭᱟ? ᱪᱤᱠᱟᱹᱛᱮ ᱱᱚᱣᱟ ᱫᱚ ᱦᱩᱭ ᱫᱟᱲᱮᱭᱟᱜᱼᱟ? ᱵᱟᱝ ᱦᱩᱭ ᱫᱟᱲᱮᱭᱟᱜᱼᱟ, ᱤᱧ ᱫᱚ ᱵᱟᱹᱧ ᱪᱟᱞᱟᱜᱼᱟ ᱚᱱᱛᱮ ᱫᱚ, ᱵᱟᱠᱷᱟᱱ ᱟᱹᱰᱤ ᱢᱩᱥᱠᱤᱞ ᱤᱧᱟᱹᱜ ᱡᱤᱭᱚᱱ ᱨᱮ ᱦᱤᱡᱩᱜ ᱛᱤᱧᱟᱹ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱢᱟᱛᱷᱟᱭ ᱵᱷᱟᱹᱜᱤ ᱥᱚᱢᱵᱟᱫ 9 ᱦᱟᱹᱴᱤᱧ 9 ᱠᱟᱹᱞᱤ ᱨᱮᱭᱟᱜ ᱚᱠᱟ ᱯᱟᱴ ᱵᱚᱱ ᱧᱮᱞ ᱠᱷᱟᱡ, ᱟᱹᱰᱤ ᱢᱟᱨᱟᱝ ᱟᱨ ᱫᱟᱢᱟᱱᱟᱜ ᱠᱟᱛᱷᱟ ᱠᱟᱱᱟ ᱛᱮᱦᱮᱧ᱾ ᱢᱟᱛᱷᱟᱭ ᱫᱚ ᱯᱨᱚᱵᱷᱩ ᱡᱤᱥᱩ ᱢᱟᱹᱥᱤ ᱢᱮᱛᱟᱣ ᱫᱮᱭᱟ, "ᱫᱮᱞᱟ ᱯᱟᱸᱡᱟᱧ ᱢᱮ᱾" ᱩᱱᱟᱹᱜ ᱢᱟᱨᱟᱝ ᱱᱚᱠᱨᱤ ᱵᱟᱹᱜᱤ ᱠᱟᱛᱮ, ᱩᱱᱟᱹᱜ ᱯᱚᱭᱥᱟ ᱨᱮᱭᱟᱜ ᱟᱢᱫᱟᱱᱤ ᱵᱟᱹᱜᱤ ᱠᱟᱛᱮ ᱢᱟᱛᱷᱟᱭ ᱫᱚ ᱚᱱᱛᱮᱭ ᱪᱟᱞᱟᱣᱱᱟ ᱟᱨ ᱯᱨᱚᱵᱷᱩ ᱡᱤᱥᱩ ᱢᱟᱹᱥᱤᱣᱟᱜ ᱫᱮᱣᱟ ᱥᱮᱣᱟ ᱨᱮᱭ ᱛᱟᱦᱮᱸᱭᱮᱱᱟ᱾ ᱩᱱᱤᱭᱟᱜ ᱠᱟᱛᱷᱟ ᱠᱚ ᱜᱚᱴᱟᱭ ᱯᱟᱥᱱᱟᱣ ᱠᱮᱫᱟ ᱟᱨ ᱥᱟᱹᱨᱤᱜᱮ ᱵᱷᱚᱨ ᱟᱨ ᱥᱟᱹᱦᱟᱹᱭ ᱛᱮ ᱯᱮᱨᱮᱡ ᱠᱮᱫᱮᱭᱟ᱾ ᱩᱱᱤᱭᱟᱜ ᱡᱤᱭᱚᱱ ᱨᱮᱭᱟᱜ ᱡᱚᱛᱚ ᱨᱩᱣᱟᱹ ᱦᱟᱹᱥᱩ, ᱩᱱᱤᱭᱟᱜ ᱡᱤᱭᱚᱱ ᱨᱮᱭᱟᱜ ᱡᱚᱛᱚ ᱨᱩᱠᱟᱣᱟᱴ, ᱩᱱᱤᱭᱟᱜ ᱡᱤᱭᱚᱱ ᱨᱮᱭᱟᱜ ᱚᱠᱟ ᱠᱚ ᱵᱮᱥᱩᱞᱩᱠ ᱠᱚ ᱛᱟᱦᱮᱸ ᱠᱟᱱ, ᱵᱷᱟᱵᱽᱱᱟ ᱪᱤᱱᱛᱟᱹ, ᱴᱮᱱᱥᱚᱱ ᱛᱟᱦᱮᱸ ᱠᱟᱱᱟ, ᱚᱲᱟᱜ ᱫᱩᱣᱟᱹᱨ ᱨᱮᱭᱟᱜ ᱴᱮᱱᱥᱚᱱ ᱛᱟᱦᱮᱸ ᱠᱟᱱᱟ, ᱟᱹᱰᱤ ᱢᱩᱥᱠᱤᱞᱟᱜ ᱠᱚ ᱡᱚᱛᱚ ᱵᱷᱟᱵᱽᱱᱟ ᱪᱤᱱᱛᱟᱹ ᱩᱭᱦᱟᱹᱨ ᱠᱚ, ᱚᱱᱟ ᱴᱮᱱᱥᱚᱱ ᱚᱠᱟ ᱛᱟᱦᱮᱸ ᱠᱟᱱᱟ, ᱚᱱᱟ ᱠᱚᱫᱚ ᱡᱚᱛᱚᱭ ᱨᱟᱣᱟᱞ ᱪᱟᱵᱟ ᱠᱟᱜ ᱛᱟᱭᱟ ᱟᱨ ᱟᱨᱮ ᱵᱷᱚᱨ ᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱯᱟᱥᱮᱡ ᱛᱮᱦᱮᱧ ᱯᱨᱚᱵᱷᱩ ᱡᱤᱥᱩ ᱢᱟᱹᱥᱤ ᱫᱮᱣᱟ ᱥᱮᱣᱟ ᱨᱮᱦᱚᱸ ᱛᱮᱦᱮᱧ ᱟᱵᱮᱱᱟᱜ ᱡᱤᱭᱚᱱ ᱨᱮ, ᱟᱵᱮᱱᱟᱜ ᱜᱷᱟᱨᱚᱸᱡᱽ ᱨᱮ ᱱᱚᱝᱠᱟᱱᱟᱜ ᱯᱚᱨᱤᱥᱛᱷᱤᱛᱤ ᱦᱤᱡᱩᱜ ᱠᱟᱱᱟ᱾ ᱛᱮᱦᱮᱧ ᱤᱥᱥᱚᱨ ᱟᱢᱮ ᱫᱮᱞᱟᱣᱟᱢ ᱠᱟᱱᱟ᱾ ᱚᱱᱟ ᱤᱭᱟᱹᱛᱮ ᱟᱹᱰᱤ ᱵᱟᱹᱲᱛᱤ ᱟᱞᱚᱢ ᱦᱩᱫᱤᱥᱟ᱾ ᱩᱱᱤ ᱢᱟᱛᱷᱟᱭ ᱞᱮᱠᱟ ᱥᱟᱴ ᱠᱟᱨᱤᱛᱮ ᱦᱩᱫᱤᱥ ᱠᱟᱛᱮ, ᱢᱤᱫᱴᱮᱡ ᱠᱚᱭ ᱡᱚᱝ ᱠᱟᱛᱮ ᱟᱢ ᱤᱥᱥᱚᱨ ᱛᱟᱭᱱᱚᱢ ᱛᱮ ᱛᱮᱦᱮᱧ ᱪᱟᱞᱟᱜ ᱢᱮ᱾ ᱚᱱᱟ ᱠᱟᱛᱷᱟ ᱥᱮᱫ ᱞᱮᱠᱟᱛᱮ, ᱚᱱᱟ ᱠᱚᱭ ᱡᱚᱝ ᱥᱮᱫ ᱞᱮᱠᱟᱛᱮ, ᱟᱨ ᱫᱤᱱᱟᱹᱢ ᱫᱤᱱ ᱨᱮᱭᱟᱜ ᱠᱚᱭ ᱡᱚᱝ ᱥᱮᱫ ᱞᱮᱠᱟᱛᱮ ᱩᱱᱤᱭᱟᱜ ᱦᱚᱨ ᱛᱮ ᱛᱮᱦᱮᱧ ᱛᱟᱲᱟᱢ ᱵᱮᱱ᱾ ᱟᱰᱮ ᱯᱟᱥᱮ ᱨᱮᱱ, ᱦᱟᱱᱛᱮ ᱱᱟᱛᱮ ᱨᱮᱱ ᱦᱚᱲ ᱠᱚ, ᱦᱟᱱᱛᱮ ᱱᱟᱛᱮ ᱨᱮᱱ ᱯᱮᱲᱟ ᱠᱚ, ᱫᱤᱥᱚᱢ ᱦᱚᱲ ᱠᱚ ᱟᱭᱢᱟ ᱩᱛᱟᱹᱨ ᱠᱟᱛᱷᱟ ᱠᱚ ᱢᱮᱱᱟ, ᱢᱮᱱᱠᱷᱟᱱ ᱡᱩᱫᱤ ᱚᱱᱛᱮᱢ ᱢᱮᱫ ᱞᱩᱛᱩᱨᱟᱜ ᱠᱷᱟᱡ, ᱛᱮᱦᱮᱧ ᱟᱢ ᱡᱤᱭᱚᱱ ᱠᱷᱚᱱ ᱮᱢ ᱯᱟᱹᱥᱩᱲᱚᱜᱼᱟ᱾ ᱡᱩᱫᱤ ᱦᱟᱱᱛᱮ ᱱᱟᱛᱮ ᱟᱢᱮᱢ ᱢᱮᱫ ᱞᱩᱛᱩᱨᱟᱜ ᱠᱷᱟᱡ, ᱢᱚᱡᱽ ᱚᱠᱚᱡ ᱡᱤᱭᱚᱱ ᱠᱷᱚᱱ ᱮᱢ ᱯᱟᱹᱥᱩᱲᱚᱜᱼᱟ ᱟᱢ, ᱟᱨ ᱥᱟᱭᱛᱟᱱ ᱟᱢ ᱛᱟᱭᱱᱚᱢ ᱛᱮ ᱚᱠᱟᱭ ᱟᱹᱪᱩᱨ ᱵᱟᱲᱟᱭ ᱠᱟᱱ, ᱟᱢᱮ ᱵᱮᱨᱵᱟᱫ ᱪᱟᱵᱟ ᱢᱮᱭᱟ, ᱟᱢᱟᱜ ᱜᱷᱟᱨᱚᱸᱡᱽ ᱮ ᱫᱷᱟᱝ ᱫᱷᱟᱥᱤᱨ ᱪᱟᱵᱟᱭᱟ᱾ ᱚᱱᱟ ᱤᱭᱟᱹᱛᱮ ᱛᱮᱦᱮᱧ ᱢᱚᱡᱽ ᱟᱹᱛ ᱟᱨ ᱚᱠᱛᱮ ᱢᱮᱱᱟᱜᱼᱟ᱾ ᱡᱩᱫᱤ ᱤᱥᱥᱚᱨᱟᱜ ᱠᱟᱛᱷᱟ ᱵᱟᱢ ᱟᱸᱡᱚᱢ ᱠᱟᱜ ᱠᱷᱟᱡ, ᱱᱚᱜᱼᱚᱭ ᱵᱷᱟᱹᱜᱤ ᱥᱚᱢᱵᱟᱫ ᱥᱮᱫ ᱞᱮᱠᱟᱛᱮ ᱟᱢ ᱞᱟᱹᱜᱤᱫ ᱚᱠᱟ ᱞᱟᱹᱭᱟᱹᱜᱚᱜ ᱠᱟᱱᱟ, ᱟᱢᱮ ᱵᱟᱧᱪᱟᱣ ᱢᱮ ᱞᱟᱹᱜᱤᱫ ᱤᱥᱥᱚᱨ, ᱟᱢᱮ ᱜᱚᱲᱚᱣᱟᱢ ᱞᱟᱹᱜᱤᱫ, ᱟᱢᱮ ᱫᱟᱭᱟᱣᱟᱢ ᱞᱟᱹᱜᱤᱫ᱾ ᱚᱱᱟ ᱤᱭᱟᱹᱛᱮ ᱩᱱᱤᱭᱟᱜ ᱠᱟᱛᱷᱟ ᱨᱮ ᱢᱮᱫ ᱞᱩᱛᱩᱨᱟᱢ, ᱩᱱᱤ ᱥᱮᱫ ᱪᱟᱞᱟᱜ ᱢᱮ, ᱩᱱᱤ ᱯᱟᱸᱡᱟᱭᱮᱢ᱾ ᱱᱚᱣᱟ ᱫᱷᱟᱹᱨᱛᱤ ᱨᱮᱭᱟᱜ ᱚᱠᱟ ᱠᱚᱢ ᱵᱟᱹᱜᱤ ᱟᱠᱟᱫ, ᱡᱚᱛᱚᱣᱟᱜ ᱮᱢ ᱧᱟᱢ ᱨᱩᱣᱟᱹᱲᱟ᱾ ᱟᱨ ᱤᱥᱥᱚᱨ ᱟᱢᱮ ᱵᱷᱚᱨ ᱢᱟ, ᱟᱢᱟᱜ ᱜᱷᱟᱨᱚᱸᱡᱽ ᱥᱩᱫᱷᱟᱹᱭ ᱵᱷᱚᱨᱟ, ᱟᱯᱮ ᱡᱚᱛᱚ ᱢᱚᱡᱽ ᱜᱮᱯᱮ ᱛᱟᱦᱮᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮ ᱛᱤᱱᱟᱹᱜ ᱯᱮ ᱡᱚᱲᱟᱣ ᱠᱟᱱᱟ, ᱟᱯᱮ ᱯᱩᱥᱴᱟᱹᱣ ᱛᱮᱧ ᱵᱟᱰᱟᱭ ᱦᱚᱪᱚᱭᱮᱫ ᱯᱮ ᱠᱟᱱᱟ᱾ ᱟᱯᱮ ᱞᱟᱹᱜᱤᱫ ᱡᱟᱣ ᱜᱮᱞᱮ ᱠᱚᱭᱡᱚᱝ ᱫᱟ, ᱪᱮᱫᱟᱜ ᱛᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱨᱮᱫᱚ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱛᱤᱱᱟᱹᱜ ᱟᱯᱮ ᱵᱤᱥᱣᱟᱹᱥ ᱠᱟᱛᱮ ᱯᱮ ᱡᱚᱲᱟᱣ ᱠᱟᱱᱟ ᱱᱚᱣᱟ ᱨᱮ, ᱤᱥᱥᱚᱨ ᱵᱟᱵᱟ ᱟᱯᱮ ᱜᱚᱲᱚ ᱟᱨᱮ ᱵᱷᱚᱨ ᱯᱮ ᱢᱟ᱾ ᱟᱨ ᱟᱯᱮᱭᱟᱜ ᱡᱚᱛᱚ ᱢᱩᱥᱠᱤᱞᱟᱜ ᱠᱚ, ᱡᱚᱛᱚ ᱮᱯᱮᱨ ᱦᱮᱸᱰᱮᱡ ᱚᱠᱟ ᱜᱷᱟᱨᱚᱸᱡᱽ ᱨᱮ ᱢᱮᱱᱟᱜ, ᱡᱩᱨᱤ ᱯᱟᱹᱨᱤ ᱛᱟᱞᱟᱨᱮ, ᱜᱤᱫᱽᱨᱟᱹ ᱠᱚ ᱵᱟᱠᱚ ᱟᱸᱡᱚᱢᱮᱫ ᱠᱟᱱ, ᱟᱨ ᱜᱷᱟᱨᱚᱸᱡᱽ ᱨᱮ ᱨᱩᱣᱟᱹ ᱦᱟᱹᱥᱩ ᱢᱮᱱᱟᱜ, ᱜᱷᱟᱨᱚᱸᱡᱽ ᱨᱮ ᱟᱭᱢᱟ ᱨᱩᱠᱟᱣᱟᱴ ᱢᱮᱱᱟᱜ, ᱡᱟᱭᱜᱟ ᱡᱩᱢᱤ ᱵᱟᱵᱚᱛ ᱨᱮ ᱟᱭᱢᱟ ᱩᱛᱟᱹᱨ ᱛᱟᱠᱞᱤᱯ ᱟᱨ ᱠᱚᱥᱴᱚ ᱠᱚ, ᱠᱮᱥ ᱢᱚᱠᱚᱨᱫᱚᱢᱟ, ᱟᱭᱢᱟ ᱨᱚᱠᱚᱢᱟᱜ ᱨᱩᱣᱟᱹ ᱠᱚ, ᱱᱚᱣᱟ ᱠᱚ ᱡᱚᱛᱚ ᱥᱚᱢᱚᱥᱥᱟ ᱠᱚ ᱤᱥᱥᱚᱨ ᱟᱯᱮᱭᱟᱜ ᱜᱷᱟᱨᱚᱸᱡᱽ ᱠᱚ ᱚᱪᱚᱜ ᱞᱟᱹᱜᱤᱫ᱾ ᱚᱱᱟ ᱤᱭᱟᱹᱛᱮ ᱟᱵᱮᱱ ᱡᱩᱨᱤ ᱯᱟᱹᱨᱤ ᱟᱹᱰᱤ ᱡᱟᱢᱟᱲ ᱠᱚᱜ ᱵᱮᱱ, ᱵᱤᱥᱣᱟᱹᱥ ᱨᱮ ᱡᱟᱢᱟᱲ ᱠᱟᱱ ᱛᱟᱦᱮᱱ ᱢᱮ᱾ ᱟᱢ ᱯᱟᱹᱛᱭᱟᱹᱣ ᱠᱚᱜ ᱢᱮ ᱟᱨ ᱩᱱᱤᱭᱟᱜ ᱦᱚᱨᱛᱮ ᱛᱟᱲᱟᱢ ᱢᱮ᱾ ᱢᱟᱛᱷᱟᱭ ᱪᱮᱫ ᱞᱮᱠᱟᱭ ᱛᱟᱲᱟᱢ ᱠᱮᱫᱟ ᱯᱨᱚᱵᱷᱩ ᱡᱤᱥᱩ ᱢᱟᱹᱥᱤᱭᱟᱜ ᱦᱚᱨᱛᱮ, ᱟᱨ ᱩᱱᱤ ᱫᱚ ᱟᱭᱟᱜ ᱡᱤᱭᱚᱱ ᱨᱮ ᱟᱹᱰᱤ ᱢᱟᱨᱟᱝ ᱦᱟᱦᱟᱲᱟ ᱠᱟᱹᱢᱤᱭ ᱧᱮᱞ ᱠᱮᱫᱟ᱾ ᱚᱱᱠᱟᱜᱮ ᱛᱮᱦᱮᱧ ᱟᱢᱟᱜ ᱡᱤᱭᱚᱱ ᱨᱮ, ᱟᱵᱮᱱᱟᱜ ᱜᱷᱟᱨᱚᱸᱡᱽ ᱡᱤᱭᱚᱱ ᱨᱮ ᱵᱤᱥᱣᱟᱹᱥ ᱠᱟᱛᱮ ᱛᱟᱦᱮᱱ ᱵᱮᱱ ᱟᱵᱮᱱ ᱡᱩᱨᱤ ᱯᱟᱹᱨᱤ᱾ ᱡᱩᱫᱤ ᱟᱢ ᱢᱚᱛᱚᱡ ᱜᱮ ᱢᱮᱱᱟᱢ ᱠᱷᱟᱡ, ᱟᱢ ᱯᱟᱹᱛᱭᱟᱹᱣ ᱨᱮ ᱛᱟᱦᱮᱱ ᱢᱮ ᱟᱨ ᱤᱥᱥᱚᱨᱟᱜ ᱦᱟᱦᱟᱲᱟ ᱠᱟᱹᱢᱤ ᱠᱚ ᱢᱟ ᱧᱮᱞ ᱤᱫᱤᱭ ᱢᱮ᱾ ᱠᱚᱭᱡᱚᱝ ᱨᱮ ᱡᱟᱢᱟᱲ ᱠᱟᱱ ᱛᱟᱦᱮᱱ ᱯᱮ᱾ ᱤᱥᱥᱚᱨ ᱜᱚᱲᱚ ᱟᱨᱮ ᱵᱷᱚᱨ ᱯᱮᱭᱟ᱾ ᱡᱩᱫᱤ ᱱᱚᱣᱟ ᱴᱤᱢ ᱨᱮᱭᱟᱜ ᱱᱚᱣᱟ ᱵᱷᱤᱰᱤᱭᱳ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜᱼᱟ, ᱛᱚᱵᱮ ᱟᱢ ᱴᱷᱮᱱ ᱱᱮᱦᱚᱨ ᱢᱮᱱᱟᱜᱼᱟ, ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱱᱚᱣᱟ ᱵᱷᱤᱰᱤᱭᱳ ᱯᱟᱥᱱᱟᱣ ᱢᱮ, ᱡᱮᱢᱚᱱ ᱢᱤᱫ ᱮᱴᱟᱜ ᱠᱚᱠᱚ ᱵᱟᱰᱟᱭ ᱫᱟᱲᱮᱭᱟᱜ ᱟᱨ ᱤᱥᱥᱚᱨᱟᱜ ᱫᱟᱭᱟ ᱫᱚ ᱪᱮᱫ ᱞᱮᱠᱟ ᱠᱟᱱᱟ ᱟᱨ ᱤᱥᱥᱚᱨᱟᱜ ᱯᱚᱱᱛᱷᱟ ᱫᱚ ᱱᱚᱣᱟ ᱫᱷᱟᱹᱨᱛᱤ ᱨᱮᱱ ᱢᱟᱱᱣᱟ ᱠᱚ ᱞᱟᱹᱜᱤᱫ ᱪᱮᱫ ᱞᱮᱠᱟᱱᱟᱜ ᱠᱟᱱᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱟᱨ ᱟᱹᱰᱤ ᱵᱟᱹᱲᱛᱤ ᱵᱟᱰᱟᱭ ᱥᱟᱱᱟᱭᱮᱫ ᱢᱮ ᱠᱷᱟᱱ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱢᱮ ᱱᱚᱣᱟ ᱴᱤᱢ ᱨᱮ ᱪᱮᱫ ᱞᱮᱠᱟ ᱥᱮᱞᱮᱫᱚᱜ ᱦᱩᱭᱩᱜᱼᱟ, ᱟᱢᱟᱜ ᱱᱮᱦᱚᱨ ᱠᱚ ᱪᱮᱫ ᱞᱮᱠᱟᱛᱮ ᱮᱠᱥᱮᱯᱴᱚᱜᱼᱟ ᱟᱨ ᱪᱮᱫ ᱞᱮᱠᱟᱛᱮᱢ ᱥᱮᱞᱮᱫ ᱫᱟᱲᱮᱭᱟᱜᱼᱟ ᱟᱨ ᱟᱢᱟᱜ ᱱᱮᱦᱚᱨ ᱠᱚᱭᱡᱚᱝ ᱠᱚ ᱪᱮᱫ ᱞᱮᱠᱟᱢ ᱫᱚᱦᱚ ᱫᱟᱲᱮᱭᱟᱜᱼᱟ᱾ ᱱᱚᱣᱟ ᱨᱮ ᱞᱟᱜᱟᱛᱟᱨ ᱟᱢ ᱞᱟᱹᱜᱤᱫ ᱞᱮ ᱯᱨᱟᱨᱛᱷᱱᱟᱭᱟ᱾ ᱟᱫᱚ ᱵᱟᱰᱟᱭ ᱡᱚᱝ ᱞᱟᱹᱜᱤᱫ ᱢᱟ ᱟᱢ ᱦᱚᱸ ᱯᱷᱳᱱ ᱨᱮ ᱥᱚᱢᱯᱚᱨᱠ ᱢᱮ᱾ ᱟᱯᱮ ᱡᱚᱛᱚ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱡᱤᱥᱩ ᱢᱟᱨᱟᱝ, ᱡᱚᱭ ᱢᱟᱹᱥᱤ ᱠᱤ᱾